ᱥᱩᱠ ᱨᱮᱱᱟᱜ ᱛᱚᱞᱟᱥ ᱛᱮ᱾ ᱢᱤᱫ ᱚᱠᱛᱚ ᱨᱮᱱᱟᱜ ᱠᱟᱛᱷᱟ, ᱢᱤᱫ ᱫᱤᱱ ᱢᱤᱫᱴᱟᱝ ᱫᱟᱨᱮ ᱵᱩᱴᱟᱹ ᱨᱮ ᱢᱤᱫᱴᱟᱝ ᱜᱮᱭᱟᱱᱤ ᱵᱮᱠᱛᱤᱭ ᱫᱩᱲᱩᱵ ᱟᱠᱟᱱ ᱛᱟᱦᱮᱸᱫ᱾ ᱫᱤᱱᱟᱹᱢ ᱜᱮ ᱩᱱᱤ ᱵᱮᱠᱛᱤ ᱚᱱᱟ ᱫᱟᱨᱮ ᱵᱩᱴᱟᱹ ᱨᱮ ᱦᱮᱡ ᱠᱟᱛᱮᱭ ᱫᱩᱲᱩᱵ ᱠᱚᱜᱼᱟ᱾ ᱢᱤᱫ ᱫᱤᱱ ᱫᱩᱲᱩᱵ ᱟᱠᱟᱱ ᱚᱠᱛᱚ ᱪᱮᱫ ᱪᱚᱭ ᱩᱭᱦᱟᱹᱨᱮᱫ ᱛᱟᱦᱮᱸ ᱠᱟᱱᱟ᱾ ᱩᱱ ᱚᱠᱛᱚ ᱟᱭᱟᱜ ᱡᱚᱦᱟ ᱨᱮ ᱢᱤᱫ ᱴᱷᱚᱯ ᱢᱮᱫ ᱫᱟᱜ ᱡᱚᱨᱚ ᱟᱫᱮᱭᱟ᱾ ᱪᱮᱛᱟᱱ ᱥᱮᱫ ᱮ ᱠᱚᱭᱚᱜ ᱞᱮᱫ, ᱧᱮᱞᱮ ᱫᱚᱭ ᱢᱤᱫᱴᱟᱝ ᱠᱟᱹᱦᱩ ᱚᱱᱟ ᱫᱟᱨᱮ ᱰᱟᱹᱨ ᱨᱮ ᱟᱵ ᱠᱟᱛᱮᱭ ᱦᱚᱢᱚᱨ ᱡᱚᱝ ᱠᱟᱱᱟ᱾ ᱧᱮᱞ ᱠᱟᱛᱮ ᱩᱱᱤ ᱜᱮᱭᱟᱱᱤ ᱵᱮᱠᱛᱤᱭ ᱢᱮᱱ ᱠᱮᱫᱟ, "ᱪᱮᱫᱟᱜ ᱮᱢ ᱨᱟᱨᱟᱜ ᱠᱟᱱᱟ ᱵᱚᱭᱦᱟ? ᱪᱮᱫ ᱛᱟᱢ ᱟᱢᱟᱜ ᱫᱩᱠ? ᱫᱮᱞᱟ, ᱫᱮᱞᱟ ᱞᱟᱹᱭᱟᱹᱧ ᱢᱮ, ᱤᱧ ᱰᱟᱦᱟᱨᱤᱧ ᱯᱟᱱᱛᱮᱭᱟᱢᱟ᱾" ᱩᱱᱨᱮ ᱩᱱᱤ ᱠᱟᱹᱦᱩᱭ ᱢᱮᱱ ᱠᱮᱫᱟ, "ᱟᱯᱮ ᱫᱚ ᱢᱟᱹᱱᱢᱤ, ᱟᱯᱮ ᱫᱚ ᱪᱟᱸᱫᱚ ᱵᱚᱸᱜᱟ ᱥᱟᱱᱟᱢᱟᱜ ᱛᱮᱭ ᱯᱮᱨᱮᱡ ᱟᱠᱟᱫ ᱯᱮᱭᱟ, ᱟᱞᱮᱭᱟᱜ ᱫᱩᱠ ᱫᱚ ᱪᱤᱠᱟᱹ ᱛᱮᱯᱮ ᱟᱹᱭᱠᱟᱹᱣᱟ?" ᱩᱱᱨᱮ ᱩᱱᱤ ᱜᱮᱭᱟᱱᱤ ᱵᱮᱠᱛᱤᱭ ᱢᱮᱱ ᱠᱮᱫᱟ, "ᱧᱮᱞ ᱢᱮ ᱵᱚᱭᱦᱟ, ᱪᱟᱸᱫᱚ ᱵᱚᱸᱜᱟ ᱡᱟᱦᱟᱸ ᱜᱮᱭ ᱛᱮᱭᱟᱨ ᱟᱠᱟᱫᱟ, ᱚᱠᱟ ᱦᱚᱸ ᱯᱷᱟᱞᱛᱩ ᱞᱟᱹᱜᱤᱫ ᱫᱚ ᱵᱟᱝ ᱮ ᱛᱮᱭᱟᱨ ᱟᱠᱟᱫᱟ᱾ ᱥᱟᱱᱟᱢᱟᱜ ᱨᱮᱱᱟᱜ ᱜᱮ ᱢᱚᱦᱚᱛᱛᱚ ᱢᱮᱱᱟᱜᱼᱟ, ᱪᱟᱦᱮ ᱥᱩᱠ, ᱪᱟᱦᱮ ᱫᱩᱠ, ᱨᱮᱭᱟᱲ ᱨᱟᱵᱟᱝ, ᱥᱤᱛᱩᱝ ᱡᱟᱹᱯᱩᱫ, ᱥᱟᱱᱟᱢ ᱜᱮ᱾ ᱫᱮᱞᱟ, ᱤᱧ ᱴᱷᱮᱱ ᱟᱢᱟᱝ ᱫᱩᱠ ᱞᱟᱹᱭ ᱥᱚᱫᱚᱨ ᱢᱮ, ᱚᱱᱟ ᱨᱮᱱᱟᱝ ᱰᱟᱦᱟᱨᱤᱧ ᱩᱫᱩᱜ ᱟᱢᱟ᱾" ᱩᱱᱨᱮ ᱩᱱᱤ ᱠᱟᱹᱦᱩᱭ ᱢᱮᱱ ᱠᱮᱫᱟ, "ᱤᱧᱟᱹᱜ ᱱᱚᱣᱟ ᱡᱤᱱᱫᱮᱜᱤ ᱠᱷᱟᱹᱛᱤᱨ ᱟᱹᱰᱤᱜᱟᱱ ᱯᱟᱨᱤᱥᱟᱱ ᱨᱮ ᱢᱤᱱᱟᱹᱧᱟ, ᱪᱮᱫᱟᱜ ᱥᱮ ᱤᱧ ᱫᱚ ᱦᱚᱲᱤᱧ ᱦᱮᱸᱫᱮ ᱜᱮᱛᱮ ᱦᱚᱲ ᱵᱟᱝ ᱠᱚ ᱠᱩᱥᱤᱭᱟᱹᱧᱟᱹ, ᱡᱚᱢᱟᱜ ᱦᱚᱸ ᱵᱟᱝ ᱠᱚ ᱤᱢᱟᱹᱧᱟ, ᱤᱧ ᱫᱚᱠᱚ ᱞᱟᱜᱟ ᱜᱤᱰᱤ ᱠᱟᱹᱧᱟᱹ, ᱚᱱᱟᱛᱮ ᱱᱚᱣᱟ ᱫᱷᱟᱹᱨᱛᱤ ᱨᱮ ᱟᱫᱚ ᱛᱟᱦᱮᱱ ᱵᱟᱝ ᱥᱟᱱᱟᱧ ᱠᱟᱱᱟ᱾" ᱩᱱᱨᱮ ᱩᱱᱤ ᱜᱮᱭᱟᱱᱤ ᱵᱮᱠᱛᱤᱭ ᱢᱮᱱ ᱠᱮᱫᱟ, "ᱧᱮᱞ ᱢᱮ ᱵᱚᱭᱦᱟ, ᱦᱚᱲᱟᱜ ᱧᱮᱞ ᱛᱮᱫᱚ ᱟᱞᱚᱢ ᱠᱟᱥᱛᱟᱜᱼᱟ᱾ ᱟᱢ ᱡᱟᱦᱟᱸᱭ ᱧᱮᱞ ᱛᱮᱢ ᱠᱟᱥᱛᱟᱜ ᱠᱟᱱᱟ, ᱩᱱᱤ ᱦᱚᱸ ᱧᱮᱞᱮ ᱢᱮ, ᱚᱠᱚᱭᱟᱜ ᱧᱮᱞ ᱛᱮ ᱪᱚᱭ ᱯᱚᱥᱛᱟᱜ ᱠᱟᱱᱟ᱾ ᱟᱵᱚᱣᱟᱜ ᱡᱤᱭᱚᱱ ᱛᱮᱜᱮ ᱟᱵᱚ ᱥᱚᱱᱛᱩᱥᱴᱚ ᱛᱟᱦᱮᱱ ᱞᱟᱹᱠᱛᱤ ᱠᱟᱱ ᱛᱟᱵᱚᱱᱟ᱾ ᱮᱴᱟᱜ ᱦᱚᱲᱟᱜ ᱡᱤᱭᱚᱱ ᱟᱛᱮ ᱪᱮᱫ ᱞᱟᱵᱷ ᱜᱮ ᱵᱟᱹᱱᱩᱜ ᱟᱱᱟᱝ, ᱮᱴᱟᱜ ᱦᱚᱲᱟᱜ ᱡᱤᱱᱫᱮᱜᱤ ᱟᱛᱮ ᱪᱮᱫ ᱞᱟᱵᱷ ᱜᱮ ᱵᱟᱹᱱᱩᱜ ᱟᱱᱟᱝ᱾" ᱩᱱᱨᱮ ᱩᱱᱤ ᱠᱟᱹᱦᱩᱭ ᱢᱮᱱ ᱠᱮᱫᱟ, "ᱢᱮᱱᱠᱷᱟᱱ?" ᱩᱱᱨᱮ ᱩᱱᱤ ᱜᱮᱭᱟᱱᱤ ᱵᱮᱠᱛᱤᱭ ᱢᱮᱱ ᱠᱮᱫᱟ, "ᱟᱪᱪᱷᱟ, ᱟᱢᱟᱜ ᱠᱟᱛᱷᱟᱧ ᱵᱟᱛᱟᱣ ᱠᱮᱫᱟ᱾ ᱟᱪᱪᱷᱟ, ᱢᱮᱱ ᱢᱮᱥᱮ, ᱟᱢ ᱚᱠᱚᱭ ᱞᱮᱠᱟ ᱠᱟᱛᱮ ᱵᱟᱧᱪᱟᱣ ᱥᱟᱱᱟᱭᱮᱫ ᱢᱮᱭᱟ?" ᱩᱱᱨᱮ ᱩᱱᱤ ᱠᱟᱹᱦᱩᱭ ᱢᱮᱱ ᱠᱮᱫᱟ, "ᱜᱮᱰᱮ, ᱤᱧ ᱫᱚ ᱜᱮᱰᱮᱭᱟᱜ ᱡᱤᱭᱚᱱ ᱠᱷᱟᱸᱰᱟᱣ ᱥᱟᱱᱟᱧ ᱠᱟᱱᱟ᱾" ᱩᱱᱨᱮ ᱩᱱᱤ ᱜᱮᱭᱟᱱᱤ ᱵᱮᱠᱛᱤᱭ ᱢᱮᱱ ᱠᱮᱫᱟ, "ᱱᱟᱯᱟᱭ ᱠᱟᱛᱷᱟ, ᱛᱚ ᱢᱤᱫ ᱫᱷᱟᱣ ᱩᱱᱤ ᱜᱮᱰᱮ ᱛᱚ ᱠᱩᱞᱤ ᱟᱹᱜᱩᱭᱮᱢ, ᱟᱭᱟᱜ ᱡᱤᱭᱚᱱ ᱤᱫᱤ ᱠᱟᱛᱮ ᱨᱟᱹᱥᱠᱟᱹ ᱨᱮ ᱢᱮᱱᱟᱭᱟ ᱥᱮ ᱵᱟᱝ? ᱟᱢ ᱦᱤᱡᱩᱜ ᱦᱟᱹᱵᱤᱡ ᱤᱧ ᱱᱚᱰᱮ ᱜᱤᱧ ᱛᱟᱦᱮᱱᱟ᱾" ᱚᱱᱟ ᱠᱟᱛᱷᱟ ᱟᱸᱡᱚᱢ ᱥᱟᱶ ᱥᱟᱶᱛᱮ ᱠᱟᱹᱦᱩ ᱫᱚ ᱩᱰᱟᱹᱣ ᱠᱟᱛᱮ ᱜᱮᱰᱮ ᱯᱟᱱᱛᱮᱭ ᱪᱟᱞᱟᱣ ᱮᱱᱟ᱾ ᱫᱟᱜ ᱨᱮ ᱯᱟᱭᱨᱟᱜ ᱠᱟᱱ ᱜᱮᱰᱮ ᱴᱷᱮᱱᱮ ᱪᱟᱞᱟᱣ ᱮᱱᱛᱮ ᱜᱮᱰᱮᱭ ᱢᱮᱛᱟᱭ ᱠᱟᱱᱟ, "ᱵᱚᱭᱦᱟ, ᱛᱤᱱᱟᱹᱜ ᱢᱚᱡᱽ ᱡᱤᱭᱚᱱ ᱛᱟᱢ ᱵᱟᱝ ᱥᱮ? ᱛᱤᱱᱟᱹᱜ ᱪᱮᱦᱨᱟ ᱫᱟᱜ ᱨᱮ ᱯᱟᱭᱨᱟ ᱟᱛᱮ ᱡᱤᱭᱚᱱᱮᱢ ᱠᱷᱟᱸᱰᱟᱣ ᱮᱫᱟ᱾ ᱟᱢᱟᱜ ᱦᱚᱲᱢᱚ ᱡᱮᱢᱚᱱ ᱛᱚᱣᱟ ᱛᱮᱠᱚ ᱜᱚᱲᱦᱚᱱ ᱟᱠᱟᱫ ᱛᱟᱢᱟ᱾" ᱩᱱᱨᱮ ᱩᱱᱤ ᱜᱮᱰᱮᱭ ᱢᱮᱱ ᱠᱮᱫᱟ, "ᱪᱮᱫ ᱮᱢ ᱢᱮᱱᱮᱫᱼᱟ ᱵᱚᱭᱦᱟ? ᱤᱧᱟᱹᱜ ᱱᱚᱣᱟ ᱯᱩᱸᱰ ᱦᱚᱲᱢᱚ ᱧᱮᱞᱛᱮᱢ ᱢᱮᱱᱮᱫᱼᱟ ᱟᱹᱰᱤ ᱢᱚᱡᱽ ᱡᱤᱭᱚᱱ? ᱵᱟᱝᱟ ᱵᱚᱭᱦᱟ, ᱵᱟᱝᱟ, ᱱᱚᱣᱟ ᱫᱚ ᱪᱮᱫ ᱡᱤᱭᱚᱱ? ᱡᱤᱭᱚᱱ ᱛᱚᱭ ᱠᱷᱟᱸᱰᱟᱣ ᱮᱫᱟ ᱩᱱᱤ ᱢᱤᱨᱩ, ᱟᱨ ᱤᱧ ᱛᱚ ᱥᱮᱨᱢᱟ ᱪᱮᱛᱟᱱ ᱛᱮᱦᱚᱸ ᱚᱦᱚᱧ ᱩᱰᱟᱹᱣ ᱫᱟᱲᱮ ᱠᱚᱜᱼᱟ᱾" ᱩᱱᱨᱮ ᱩᱱᱤ ᱠᱟᱹᱦᱩᱭ ᱢᱮᱱ ᱠᱮᱫᱟ, "ᱟᱢ ᱦᱚᱸ ᱟᱢᱟᱜ ᱡᱤᱱᱫᱮᱜᱤ ᱨᱮ ᱥᱩᱠᱷᱤ ᱵᱟᱹᱱᱩᱜ ᱟᱱ ᱢᱮᱭᱟ᱾ ᱦᱳᱭ ᱵᱚᱭᱦᱟ, ᱧᱮᱞ ᱛᱟᱭ ᱢᱮᱥᱮ ᱛᱤᱱᱟᱹᱜ ᱱᱟᱯᱟᱭ ᱨᱚᱝ, ᱠᱮᱲᱮᱡ ᱫᱚᱲᱮᱡ ᱨᱚᱲ, ᱦᱟᱱᱟ ᱰᱟᱹᱨ ᱱᱚᱣᱟ ᱰᱟᱹᱨ ᱡᱚ ᱵᱤᱞᱤ ᱡᱚᱢ ᱟᱛᱮ ᱡᱤᱭᱚᱱᱮ ᱠᱷᱮᱢᱟᱣ ᱮᱫᱟ᱾" ᱚᱱᱟ ᱠᱟᱛᱷᱟ ᱟᱸᱡᱚᱢ ᱢᱩᱪᱟᱹᱫ ᱥᱟᱶ ᱥᱟᱶ ᱛᱮᱜᱮ ᱠᱟᱹᱦᱩ ᱫᱚ ᱩᱰᱟᱹᱣ ᱠᱟᱛᱮ ᱢᱤᱨᱩ ᱴᱷᱮᱱᱮ ᱪᱟᱞᱟᱣ ᱮᱱᱟ᱾ ᱪᱟᱞᱟᱣ ᱠᱟᱛᱮ ᱢᱤᱨᱩᱭ ᱢᱮᱛᱟᱭ ᱠᱟᱱᱟ, "ᱵᱚᱭᱦᱟ, ᱪᱮᱫ ᱞᱮᱠᱟ ᱢᱮᱱᱟᱢᱟ? ᱛᱤᱱᱟᱹᱜ ᱢᱚᱡᱽ ᱟᱢ ᱫᱚ ᱵᱟᱝ ᱥᱮ? ᱟᱢᱟᱜ ᱦᱚᱲᱢᱚ ᱡᱮᱞᱮᱠᱟ ᱫᱷᱟᱹᱨᱛᱤ ᱨᱮᱱᱟᱜ ᱦᱟᱹᱨᱭᱟᱹᱲ ᱨᱚᱝ ᱛᱮᱢ ᱥᱟᱡᱟᱣ ᱟᱠᱟᱱᱟ, ᱟᱢ ᱧᱮᱞᱛᱮ ᱥᱟᱱᱟᱢ ᱦᱚᱲ ᱜᱮ ᱫᱩᱞᱟᱹᱲ ᱥᱟᱱᱟ ᱠᱚᱣᱟ᱾" ᱩᱱᱨᱮ ᱩᱱᱤ ᱢᱤᱨᱩᱭ ᱢᱮᱱ ᱠᱮᱫᱟ, "ᱟᱨᱮ ᱵᱚᱭᱦᱟ, ᱱᱚᱣᱟ ᱫᱚ ᱪᱮᱫ ᱡᱤᱱᱫᱮᱜᱤ? ᱢᱟᱨᱟᱜ ᱮᱢ ᱧᱮᱞ ᱟᱠᱟᱫᱮᱭᱟ? ᱢᱟᱨᱟᱜ, ᱞᱤᱵᱚᱭ ᱞᱚᱵᱚᱭ ᱡᱷᱟᱹᱞᱤᱭᱟᱹ ᱢᱟᱨᱟᱜ᱾ ᱢᱤᱫ ᱫᱷᱟᱣ ᱧᱮᱞ ᱞᱮᱠᱷᱟᱱ ᱧᱮᱞ ᱜᱮ ᱥᱟᱱᱟ ᱢᱮᱭᱟ᱾ ᱨᱚᱝ ᱛᱩᱞᱤᱢ ᱧᱮᱞ ᱟᱠᱟᱫᱟ? ᱡᱮᱢᱚᱱ ᱨᱚᱝ ᱛᱩᱞᱤ ᱛᱮᱠᱚ ᱵᱮᱱᱟᱣ ᱟᱠᱟᱫᱮᱭᱟ᱾" ᱩᱱᱨᱮ ᱩᱱᱤ ᱠᱟᱹᱦᱩᱭ ᱢᱮᱱ ᱠᱮᱫᱟ, "ᱟᱢ ᱦᱚᱸ ᱛᱟᱦᱞᱮ ᱟᱢᱟᱜ ᱡᱤᱱᱫᱮᱜᱤ ᱨᱮ ᱥᱩᱠ ᱨᱮ ᱵᱟᱹᱱᱩᱜ ᱟᱱ ᱢᱮᱭᱟ?" "ᱪᱮᱫ ᱤᱧ ᱢᱮᱱᱟ ᱵᱚᱭᱦᱟ?" ᱚᱱᱠᱟ ᱢᱮᱱ ᱠᱟᱛᱮ ᱟᱭᱟᱜ ᱟᱹᱰᱤ ᱞᱮᱠᱟᱱ ᱫᱩᱠ ᱨᱮᱱᱟᱜ ᱠᱟᱛᱷᱟᱭ ᱢᱮᱛᱟᱭ ᱠᱟᱱᱟ᱾ ᱚᱱᱟ ᱠᱟᱛᱷᱟ ᱟᱸᱡᱚᱢ ᱯᱩᱨᱟᱹᱣ ᱠᱮᱫ ᱛᱟᱭᱱᱚᱢ, ᱴᱟᱭᱤᱢ ᱵᱟᱝ ᱣᱮᱥᱴ ᱠᱟᱛᱮ ᱢᱟᱨᱟᱜ ᱛᱚᱞᱟᱥᱮ ᱩᱰᱩᱠ ᱮᱱᱟ᱾ ᱢᱤᱫ ᱫᱤᱱ, ᱵᱟᱨᱥᱤᱧ ᱜᱚᱴᱟᱭ ᱯᱟᱱᱛᱮ ᱠᱮᱫᱮᱭᱟ, ᱢᱮᱱᱠᱷᱟᱱ ᱚᱠᱟ ᱨᱮᱦᱚᱸ ᱵᱟᱝ ᱮ ᱯᱟᱱᱛᱮ ᱧᱟᱢ ᱫᱟᱲᱮᱭᱟᱫᱮᱭᱟ᱾ ᱯᱷᱟᱭᱱᱟᱞᱤ ᱯᱮ ᱢᱟᱦᱟ ᱦᱤᱞᱳᱜ ᱩᱱᱤ ᱢᱟᱨᱟᱜ ᱴᱷᱮᱱᱮ ᱥᱮᱴᱮᱨ ᱮᱱᱟ᱾ ᱧᱮᱞᱮᱭᱟᱭ ᱟᱹᱰᱤ ᱢᱟᱨᱟᱝ ᱚᱲᱟᱜ ᱨᱮ ᱢᱮᱱᱟᱭᱟ᱾ ᱛᱤᱱᱟᱹᱜ ᱦᱚᱲ ᱛᱮᱠᱚ ᱧᱮᱞᱮ ᱠᱟᱱᱟ, ᱟᱭᱟᱜ ᱨᱚᱝ ᱵᱮᱨᱚᱝ ᱤᱞ ᱛᱮ ᱥᱟᱡᱟᱣ ᱟᱠᱟᱱᱟ, ᱡᱚᱢᱟᱜ ᱠᱚ ᱮᱢᱟᱭ ᱠᱟᱱᱟ, ᱩᱱᱤ ᱥᱟᱞᱟᱜ ᱯᱷᱳᱴᱳ ᱠᱚ ᱛᱩᱞᱟᱹᱜ ᱠᱟᱱᱟ, ᱥᱮᱞᱯᱷᱤᱜ ᱠᱟᱱᱟ ᱠᱚ, ᱟᱨᱦᱚᱸ ᱮᱢᱟᱱ ᱮᱢᱟᱱ᱾ ᱦᱚᱲ ᱠᱚ ᱪᱟᱞᱟᱣᱮᱱ ᱛᱟᱭᱱᱚᱢ, ᱠᱟᱹᱦᱩ ᱫᱚ ᱵᱟᱹᱭ ᱵᱟᱹᱭ ᱛᱮ ᱢᱟᱨᱟᱜ ᱥᱩᱨ ᱛᱮᱭ ᱪᱟᱞᱟᱣ ᱮᱱᱟ᱾ ᱪᱟᱞᱟᱣ ᱠᱟᱛᱮᱭ ᱢᱮᱛᱟᱭ ᱠᱟᱱᱟ, "ᱪᱮᱫ ᱡᱤᱱᱫᱮᱜᱤ ᱛᱟᱢ ᱵᱚᱭᱦᱟ, ᱛᱤᱱᱟᱹᱜ ᱱᱟᱯᱟᱭ, ᱛᱤᱱᱟᱹᱜ ᱱᱟᱯᱟᱭ ᱟᱢᱟᱝ ᱦᱚᱲᱢᱚ, ᱞᱤᱵᱚᱭ ᱞᱚᱵᱚᱭ ᱤᱞ ᱛᱮ ᱯᱮᱨᱮᱡ, ᱵᱚᱦᱚᱜ ᱨᱮ ᱛᱟᱢ ᱫᱟᱦᱲᱤ, ᱛᱤᱱᱟᱹᱜ ᱦᱚᱲ ᱟᱢ ᱧᱮᱧᱮᱞ ᱞᱟᱹᱜᱤᱫ ᱠᱚ ᱵᱷᱤᱲ ᱟᱠᱟᱜᱼᱟ, ᱟᱢ ᱥᱟᱞᱟᱜ ᱥᱮᱞᱯᱷᱤ ᱠᱚ ᱩᱴᱷᱟᱹᱜ ᱠᱟᱱᱟ, ᱛᱤᱱᱟᱹᱜ ᱱᱟᱯᱟᱭ, ᱛᱤᱱᱟᱹᱜ ᱪᱮᱦᱨᱟ᱾" ᱠᱟᱹᱦᱩᱣᱟᱜ ᱚᱱᱠᱟᱱ ᱠᱟᱛᱷᱟ ᱟᱸᱡᱚᱢ ᱠᱮᱫ ᱛᱟᱭᱱᱚᱢ, ᱢᱟᱨᱟᱜ ᱫᱚ ᱱᱟᱥᱮᱱᱟᱜ ᱮ ᱛᱷᱤᱨ ᱧᱚᱜ ᱮᱱᱟ᱾ ᱛᱷᱤᱨ ᱧᱚᱜ ᱠᱟᱛᱮ ᱠᱟᱹᱦᱩᱭ ᱢᱮᱛᱟᱭ ᱠᱟᱱᱟ, "ᱦᱳᱭ ᱵᱚᱭᱦᱟ, ᱤᱧ ᱦᱚᱸᱧ ᱢᱚᱱᱮ ᱛᱟᱦᱮᱸᱫ ᱤᱧ ᱫᱚ ᱟᱹᱰᱤ ᱜᱤᱧ ᱪᱮᱦᱨᱟᱣᱟ, ᱟᱨ ᱚᱱᱮ ᱚᱱᱟ ᱤᱧᱟᱹᱜ ᱱᱟᱯᱟᱭ ᱜᱚᱲᱦᱚᱱ ᱦᱚᱛᱮᱡ ᱛᱮᱜᱮ ᱛᱮᱦᱮᱧ ᱤᱧ ᱠᱷᱟᱧᱪᱟ ᱵᱷᱤᱛᱨᱤ ᱨᱮ ᱠᱩᱞᱩᱯ ᱠᱟᱛᱮ ᱢᱤᱱᱟᱹᱧᱟ᱾ ᱟᱨ ᱟᱢᱮᱢ ᱢᱮᱱᱮᱜᱼᱟ ᱱᱟᱯᱟᱭ ᱡᱤᱱᱫᱮᱜᱤ, ᱟᱨ ᱟᱢᱮᱢ ᱢᱮᱱᱮᱜᱼᱟ ᱤᱧᱟᱹᱜ ᱞᱤᱵᱚᱭ ᱞᱚᱵᱚᱭ ᱤᱞ᱾ ᱩᱱᱠᱩ ᱦᱚᱲ ᱡᱚᱠᱷᱚᱱ ᱟᱠᱚ ᱠᱚ ᱥᱟᱡᱟᱜ ᱞᱟᱹᱜᱤᱫ ᱛᱮ ᱤᱧᱟᱹᱜ ᱦᱚᱲᱢᱚ ᱨᱮᱱᱟᱜ ᱤᱞ ᱠᱚ ᱛᱩᱫᱟ, ᱤᱧ ᱟᱹᱰᱤ ᱡᱳᱨ ᱦᱟᱹᱥᱩᱧᱟ, ᱟᱨ ᱚᱱᱟ ᱤᱞ ᱟᱠᱚᱣᱟᱜ ᱵᱚᱦᱚᱜ ᱨᱮ ᱞᱟᱜᱟᱣ ᱠᱟᱛᱮ ᱠᱚ ᱨᱟᱹᱥᱠᱟᱹ ᱡᱚᱝᱟ᱾" ᱚᱱᱟ ᱠᱚ ᱠᱟᱛᱷᱟ ᱢᱮᱱ ᱢᱮᱱ ᱛᱮᱜᱮ ᱢᱟᱨᱟᱜ ᱟᱜ ᱢᱮᱫ ᱫᱟᱜ ᱡᱚᱨᱚᱭᱮᱱ ᱛᱟᱭᱟ᱾ ᱠᱟᱹᱦᱩ ᱟᱹᱰᱤ ᱩᱭᱦᱟᱹᱨ ᱨᱮᱭ ᱯᱟᱲᱟᱣ ᱮᱱᱟ᱾ ᱠᱟᱹᱦᱩᱣᱟᱜ ᱢᱚᱱᱮ ᱨᱮ ᱵᱟᱨ ᱵᱟᱨ ᱢᱤᱫᱴᱟᱝ ᱜᱮ ᱠᱩᱠᱞᱤ ᱦᱤᱡᱩᱜ ᱠᱟᱱᱟ, ᱛᱟᱦᱞᱮ ᱟᱢ ᱚᱱᱠᱟᱱ ᱚᱠᱚᱭᱟᱜ ᱱᱟᱯᱟᱭ ᱡᱤᱱᱫᱮᱜᱤ ᱢᱮᱱᱟᱜᱼᱟ, ᱟᱢ ᱦᱚᱸ ᱩᱱᱤ ᱞᱮᱠᱟ ᱵᱟᱧᱪᱟᱜ ᱥᱟᱱᱟᱭᱮᱫ ᱢᱮᱭᱟ, ᱱᱚᱣᱟ ᱮᱴᱮᱫ ᱮᱥᱮᱫ ᱟᱠᱟᱱ ᱠᱷᱟᱧᱪᱟ ᱵᱟᱦᱨᱮ ᱨᱮ?" ᱩᱱᱨᱮ ᱩᱱᱤ ᱢᱟᱨᱟᱜ ᱮ ᱢᱮᱱ ᱠᱮᱫᱟ, "ᱩᱱᱤ ᱫᱚ ᱠᱟᱱᱟᱢ ᱟᱢ᱾ ᱦᱮᱸ, ᱩᱱᱤ ᱫᱚ ᱠᱟᱱᱟᱢ ᱟᱢ᱾ ᱟᱢ ᱞᱟᱹᱭ ᱢᱮᱥᱮ, ᱱᱚᱣᱟ ᱞᱤᱞ ᱥᱮᱨᱢᱟ ᱨᱮ ᱩᱰᱟᱹᱜ ᱞᱟᱹᱜᱤᱫ ᱚᱠᱚᱭ ᱠᱚ ᱢᱟᱱᱟ ᱟᱠᱟᱫ ᱢᱮᱭᱟ? ᱵᱟᱝ᱾ ᱟᱢ ᱦᱚᱲ ᱥᱟᱵ ᱠᱟᱛᱮ ᱠᱷᱟᱧᱪᱟ ᱨᱮ ᱵᱚᱱᱫᱤ ᱠᱟᱛᱮ ᱠᱚ ᱫᱚᱦᱚ ᱟᱠᱟᱫ ᱢᱮᱭᱟ? ᱵᱟᱝ᱾ ᱟᱢ ᱦᱚᱲ ᱠᱚ ᱥᱮᱸᱫᱽᱨᱟ ᱟᱠᱟᱫ ᱢᱮᱭᱟ? ᱵᱟᱝ᱾ ᱡᱟᱦᱟᱸ ᱛᱮᱜᱮᱢ ᱪᱟᱞᱟᱜᱼᱟ, ᱟᱢ ᱚᱠᱚᱭ ᱠᱚ ᱟᱠᱚᱴ ᱟᱠᱟᱫ ᱢᱮᱭᱟ? ᱵᱟᱝ᱾" ᱠᱟᱹᱦᱩ ᱢᱟᱨᱟᱜ ᱟᱜ ᱚᱱᱠᱟᱱ ᱠᱟᱛᱷᱟ ᱟᱸᱡᱚᱢ ᱟᱸᱡᱚᱢ ᱛᱮᱜᱮ ᱩᱰᱟᱹᱣ ᱨᱟᱠᱟᱵ ᱮᱱᱟᱭ ᱥᱮᱨᱢᱟ ᱪᱮᱛᱟᱱ ᱛᱮ᱾ ᱩᱰᱟᱹᱣ ᱠᱟᱛᱮ ᱪᱟᱞᱟᱣ ᱮᱱᱟᱭ ᱡᱟᱦᱟᱸ ᱨᱮ ᱢᱮᱱᱟᱭ ᱩᱱᱤ ᱜᱮᱭᱟᱱᱤ ᱵᱮᱠᱛᱤ, ᱚᱱᱟ ᱫᱟᱨᱮ ᱵᱩᱴᱟᱹ ᱨᱮ᱾ ᱪᱟᱞᱟᱣ ᱠᱟᱛᱮ ᱩᱱᱤ ᱜᱮᱭᱟᱱᱤ ᱵᱮᱠᱛᱤᱭᱟᱜ ᱡᱟᱸᱜᱟ ᱨᱮ ᱥᱟᱵ ᱠᱟᱛᱮ ᱦᱚᱢᱚᱨ ᱟᱛᱮ ᱢᱮᱢᱮᱱ ᱠᱟᱱᱟᱭ, "ᱵᱟᱝᱟ ᱜᱚᱢᱠᱮ, ᱵᱟᱝᱟ, ᱤᱧ ᱫᱚ ᱟᱫᱚ ᱚᱠᱚᱭᱟᱜ ᱡᱤᱭᱚᱱ ᱦᱚᱸ ᱞᱟᱹᱠᱛᱤ ᱵᱟᱝ ᱠᱟᱱ ᱛᱤᱧᱟᱹ᱾ ᱤᱧᱟᱹᱜ ᱱᱚᱣᱟ ᱡᱤᱱᱫᱮᱜᱤ ᱮᱴᱟᱜ ᱦᱚᱲᱟᱜ ᱡᱤᱱᱫᱮᱜᱤ ᱠᱷᱚᱱᱟᱜ ᱞᱟᱠᱷ ᱜᱩᱱ ᱱᱟᱯᱟᱭ ᱛᱤᱧᱟᱹ, ᱞᱟᱠᱷ ᱜᱩᱱ ᱱᱟᱯᱟᱭ ᱛᱤᱧᱟᱹ᱾" ᱚᱱᱟ ᱠᱟᱛᱷᱟ ᱢᱮᱱ ᱢᱮᱱ ᱛᱮᱜᱮ ᱠᱟᱹᱦᱩ ᱫᱚ ᱥᱮᱨᱢᱟ ᱪᱮᱛᱟᱱ ᱛᱮᱭ ᱩᱰᱟᱹᱣ ᱨᱟᱠᱟᱵ ᱮᱱᱟ᱾ ᱟᱨ ᱛᱮᱦᱮᱧᱟᱜ ᱩᱰᱟᱹᱣ ᱫᱚ ᱮᱴᱟᱜ ᱫᱤᱱ ᱨᱮᱱᱟᱜ ᱩᱰᱟᱹᱣ ᱫᱚ ᱵᱟᱝ, ᱛᱮᱦᱮᱧᱟᱜ ᱩᱰᱟᱹᱣ ᱫᱚ ᱡᱤᱱᱫᱮᱜᱤ ᱨᱮᱱᱟᱜ ᱥᱚᱨᱮᱥ ᱩᱰᱟᱹᱣ᱾ ᱟᱨ ᱢᱚᱱᱮ ᱢᱚᱱᱮ ᱛᱮᱭ ᱢᱮᱱ ᱮᱫᱟ, "ᱪᱟᱸᱫᱚ ᱵᱚᱸᱜᱟ, ᱟᱢ ᱫᱚᱢ ᱥᱚᱨᱮᱥ ᱜᱮᱭᱟ, ᱟᱢ ᱫᱚᱢ ᱥᱚᱨᱮᱥ ᱜᱮᱭᱟ᱾" ᱵᱚᱭᱦᱟ, ᱱᱚᱣᱟ ᱠᱟᱹᱦᱱᱤ ᱫᱚ ᱮᱠᱞᱟ ᱩᱱᱤ ᱠᱟᱹᱦᱩᱣᱟᱜ ᱦᱚᱸ ᱵᱟᱝ ᱠᱟᱱᱟ, ᱩᱱᱤ ᱢᱟᱨᱟᱜ ᱥᱮ ᱜᱮᱭᱟᱱᱤ ᱵᱮᱠᱛᱤᱭᱟᱜ ᱦᱚᱸ ᱵᱟᱝ ᱠᱟᱱᱟ᱾ ᱟᱵᱚ ᱥᱟᱱᱟᱢ ᱦᱚᱲᱟᱜ ᱠᱟᱹᱦᱱᱤ᱾ ᱦᱚᱲᱟᱜ ᱥᱟᱺᱜᱤᱧ ᱠᱷᱚᱱ ᱥᱩᱠ ᱧᱮᱞ ᱠᱟᱛᱮ ᱟᱵᱚ ᱛᱮᱜᱮ ᱟᱵᱚᱣᱟᱜ ᱫᱩᱠ ᱵᱚᱱ ᱩᱥᱠᱩᱨᱟᱜ ᱠᱟᱱᱟ, ᱟᱵᱚᱣᱟᱜ ᱥᱩᱠ ᱫᱚᱵᱚᱱ ᱦᱤᱲᱤᱧ ᱦᱚᱴᱚ ᱠᱟᱜ ᱠᱟᱱᱟ᱾ ᱚᱱᱟᱛᱮ ᱡᱤᱣᱤ ᱥᱮᱸᱜᱮᱞᱮ ᱢᱮᱱᱟ, ᱟᱢᱛᱮ ᱢᱟᱲᱟᱝ ᱩᱨᱩᱢᱚᱜ ᱢᱮ, ᱚᱱᱟ ᱛᱟᱭᱱᱚᱢ ᱮᱴᱟᱜ ᱦᱚᱲ᱾ ᱟᱢ ᱴᱷᱮᱱ ᱜᱮ ᱥᱩᱠ ᱫᱚ ᱢᱮᱱᱟᱜ, ᱮᱴᱟᱜ ᱦᱚᱲ ᱴᱷᱮᱱ ᱫᱚ ᱮᱠᱮᱱ ᱨᱚᱦᱚᱲ᱾ ᱟᱢᱛᱮ ᱟᱢᱟᱝ ᱚᱱᱛᱚᱨ ᱫᱚᱞᱟᱱ ᱪᱤᱱᱦᱟᱹᱯ ᱟᱞᱚᱢ ᱜᱟᱹᱞᱛᱤ, ᱟᱢ ᱴᱷᱮᱱ ᱜᱮ ᱥᱩᱠ ᱫᱚ ᱢᱮᱱᱟᱜ, ᱟᱢ ᱴᱷᱮᱱ ᱜᱮ ᱥᱟᱱᱛᱤ᱾ ᱢᱟ ᱮᱱᱠᱷᱟᱱ ᱵᱚᱭᱦᱟ, ᱵᱷᱤᱰᱤᱭᱳ ᱡᱩᱫᱤᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱠᱟᱛᱮ ᱜᱮ ᱪᱟᱞᱟᱜ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾